ᱵᱷᱟᱨᱚᱛ ᱴᱨᱟᱭᱤᱵᱽ ᱱᱤᱭᱩᱡᱽ ᱨᱮ ᱟᱯᱮ ᱠᱚ ᱥᱟᱹᱜᱩᱱ ᱫᱟᱨᱟᱢ᱾ ᱟᱨᱚ ᱢᱤᱫᱴᱟᱝ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱠᱟᱱᱟ, ᱡᱟᱦᱟᱸ ᱠᱷᱚᱵᱚᱨ ᱫᱚ ᱦᱩᱭᱩᱜ ᱠᱟᱱᱟ ᱱᱚᱫᱤᱭᱟ ᱡᱮᱞᱟ ᱨᱮᱱᱟᱜ ᱢᱚᱞᱞᱟᱵᱤᱞᱟ ᱜᱨᱟᱢ ᱯᱚᱧᱪᱟᱭᱮᱛ ᱨᱮ ᱰᱮᱯᱩᱴᱮᱥᱚᱱ ᱠᱚ ᱮᱢ ᱠᱮᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱚᱣᱟ ᱰᱮᱯᱩᱴᱮᱥᱚᱱ ᱨᱮ ᱛᱟᱦᱮᱸ ᱠᱟᱱᱟ ᱯᱷᱮᱠ ST certificate, ᱚᱱᱟ ᱥᱟᱶᱛᱮ ᱱᱤᱥᱪᱤᱱᱛᱚᱯᱩᱨ ᱟᱛᱳ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱥᱮ ᱢᱩᱨᱛᱤ ᱥᱮ ᱥᱴᱮᱪᱩ ᱵᱮᱱᱟᱣ ᱞᱟᱹᱜᱤᱫ ᱛᱮ ᱢᱚᱞᱞᱟᱵᱤᱞᱟ ᱜᱨᱟᱢ ᱯᱚᱧᱪᱟᱭᱮᱛ ᱨᱮᱱ ᱠᱚ ᱰᱮᱯᱩᱴᱮᱥᱚᱱ ᱠᱚ ᱮᱢ ᱠᱮᱜᱼᱟ᱾ ᱫᱮᱞᱟ ᱵᱚᱱ ᱧᱮᱞ ᱞᱮᱜᱮ ᱪᱮᱫ ᱠᱚ ᱢᱮᱱᱮᱜᱼᱟ ᱩᱱᱠᱩ ᱜᱚᱢᱠᱮ ᱛᱮᱠᱚ᱾ ᱟᱪᱪᱷᱟ ᱜᱚᱢᱠᱮ, ᱛᱮᱦᱮᱧ ᱱᱚᱣᱟ ᱢᱚᱞᱞᱟᱵᱤᱞᱟ ᱯᱚᱧᱪᱟᱭᱮᱛ ᱚᱯᱷᱤᱥ ᱯᱮ ᱦᱮᱡ ᱟᱠᱟᱱ ᱫᱚ, ᱱᱚᱣᱟ ᱨᱮ ᱪᱮᱫ ᱞᱟᱹᱜᱤᱫ ᱯᱮ ᱦᱮᱡ ᱟᱠᱟᱱᱟ ᱩᱱᱟᱹᱜ ᱜᱟᱱ ᱦᱚᱲ ᱟᱹᱜᱩ ᱠᱟᱛᱮ ᱫᱚ? ᱥᱟᱱᱟᱢ ᱠᱚᱜᱮ ᱡᱚᱦᱟᱨ᱾ ᱟᱫᱚ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱱᱚᱣᱟ ᱢᱚᱞᱞᱟᱵᱤᱞᱟ ᱜᱨᱟᱢ ᱯᱚᱧᱪᱟᱭᱮᱛ ᱚᱯᱷᱤᱥ ᱛᱮ ᱦᱮᱡ ᱦᱩᱭ ᱞᱮᱱᱟ᱾ ᱠᱟᱨᱚᱱ ᱟᱵᱚ ᱡᱚᱛᱚ ᱜᱮᱵᱚᱱ ᱵᱟᱲᱟᱭᱟ, ᱱᱤᱛᱚᱜ ᱱᱚᱣᱟ ᱚᱠᱛᱚ ᱨᱮ ᱟᱹᱰᱤ ᱟᱭᱢᱟ ᱚ-ᱟᱹᱫᱤᱵᱟᱹᱥᱤ ᱠᱚ ᱟᱹᱫᱤᱵᱟᱹᱥᱤ ᱢᱮᱱᱮᱫ ᱯᱷᱮᱠ ST certificate ᱡᱚᱜᱟᱲ ᱠᱟᱛᱮ ᱟᱵᱚᱣᱟᱜ ᱡᱟᱦᱟᱸ ᱨᱟᱠᱷᱟ ᱫᱚᱦᱚ ᱵᱟᱠᱷᱨᱟ ᱡᱚᱝ ᱥᱤᱴ ᱨᱮ ᱩᱱᱠᱩ ᱜᱮᱠᱚ ᱦᱟᱢᱮᱴᱮᱜᱼᱟ, ᱥᱮ ᱩᱱᱠᱩ ᱜᱮᱠᱚ ᱪᱟᱹᱠᱨᱤ ᱱᱚᱠᱨᱤ ᱠᱷᱮᱛᱨᱚ ᱨᱮᱠᱚ ᱮᱢᱯᱟᱱᱮᱞᱚᱜ ᱠᱟᱱᱟ, ᱥᱮ ᱪᱮᱫ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱚᱞᱚᱜ ᱯᱟᱲᱦᱟᱣ ᱠᱷᱮᱛᱨᱚ ᱧᱮᱞᱚᱜᱚᱜ ᱠᱟᱱᱟ, ᱚ-ᱟᱹᱫᱤᱵᱟᱹᱥᱤ ᱠᱚᱜᱮ ᱢᱟᱲᱟᱝ ᱨᱮᱠᱚ ᱮᱢᱯᱟᱱᱮᱞᱚᱜ ᱠᱟᱱᱟ᱾ ᱟᱫᱚ ᱡᱟᱛᱮ ᱜᱨᱟᱥᱨᱩᱴ ᱞᱮᱵᱮᱞ ᱠᱷᱚᱱᱟᱜ ᱜᱮ ᱱᱚᱝᱠᱟᱱᱟᱜ ᱯᱷᱮᱠ ST certificate ᱟᱞᱚ ᱤᱥᱩᱜ ᱢᱟ, ᱱᱚᱣᱟ ᱠᱷᱟᱹᱛᱤᱨ ᱛᱮ ᱛᱮᱦᱮᱧ ᱯᱚᱧᱪᱟᱭᱮᱛ ᱯᱨᱚᱫᱷᱟᱱ ᱥᱟᱦᱮᱵᱽ ᱦᱚᱸ ᱞᱟᱹᱭ ᱦᱩᱭᱱᱟ, ᱡᱟᱛᱮ ᱟᱢ ᱠᱳᱱᱳ ᱢᱚᱛᱮ ᱚ-ᱟᱹᱫᱤᱵᱟᱹᱥᱤ ᱥᱮ ᱪᱮ ᱜᱷᱳᱥ, ᱨᱟᱭ, ᱵᱤᱥᱣᱟᱥ, ᱢᱚᱱᱰᱚᱞ, ᱚᱫᱷᱤᱠᱟᱨᱤ ᱡᱟᱦᱟᱸᱭ ᱠᱚ ᱚ-ᱟᱹᱫᱤᱵᱟᱹᱥᱤ ᱢᱮᱱᱛᱮ ᱢᱚᱱᱮᱭᱮᱫ ᱠᱚᱣᱟ, ᱛᱚ ᱱᱚᱝᱠᱟᱱᱟᱜ ᱥᱟᱨᱴᱤᱯᱷᱤᱠᱮᱴ ᱡᱩᱫᱤ ST ᱞᱟᱹᱜᱤᱫ ᱦᱤᱡᱩᱜᱚᱜᱼᱟ, ᱟᱢ ᱮᱠᱫᱚᱢ ᱜᱮ ᱟᱞᱚᱢ ᱤᱥᱩ ᱟᱠᱚᱣᱟ᱾ ᱟᱨ ᱡᱩᱫᱤ ᱵᱤᱱᱫᱩ ᱢᱟᱛᱨᱚ ᱰᱟᱣᱩᱴ ᱦᱤᱡᱩᱜ ᱛᱟᱢᱟ, ᱮᱱᱠᱷᱟᱱ ᱱᱚᱰᱮ ᱱᱩᱭ ST ᱥᱮᱞ ᱨᱤᱱᱤᱡ ᱵᱟᱥᱩ ᱵᱟᱹᱵᱩ ᱢᱮᱱᱟᱭᱟ, ᱟᱢ ᱵᱟᱥᱩ ᱵᱟᱹᱵᱩ ᱥᱟᱞᱟᱜ ᱠᱚᱱᱥᱟᱞᱴ ᱢᱮ᱾ ᱟᱨ ᱵᱟᱝᱠᱷᱟᱱ ᱤᱧᱟᱹᱜ ᱯᱷᱳᱱ ᱱᱚᱢᱵᱚᱨ ᱦᱚᱸ ᱢᱮᱱᱟᱜᱼᱟ, ᱛᱟᱨᱯᱚᱨᱮ ᱱᱟᱭ ᱜᱚᱢᱠᱮᱭᱟᱜ ᱯᱷᱳᱱ ᱱᱚᱢᱵᱚᱨ ᱢᱮᱱᱟᱜᱼᱟ, ᱦᱟᱹᱱᱤ ᱜᱚᱢᱠᱮᱭᱟᱜ ᱯᱷᱳᱱ ᱱᱚᱢᱵᱚᱨ ᱦᱚᱸ ᱢᱮᱱᱟᱜᱼᱟ᱾ ᱛᱚ ᱟᱞᱮ ᱯᱷᱳᱱ ᱟᱞᱮ ᱢᱮ, ᱟᱞᱮ ᱞᱮ ᱟᱭᱰᱮᱱᱴᱤᱯᱷᱟᱭᱟ, ᱥᱟᱨᱴᱤᱯᱷᱟᱭᱟᱞᱮ, ᱟᱨ ᱛᱟᱨᱯᱚᱨᱮ ᱟᱢ ᱥᱟᱨᱴᱤᱯᱷᱤᱠᱮᱴ ᱮᱢᱟᱭ ᱢᱮ᱾ ᱟᱨ ᱵᱟᱝᱠᱷᱟᱱ ᱫᱚ ᱱᱟᱦᱟᱜ ᱦᱚᱭᱛᱚ ᱚᱠᱟ ᱠᱷᱚᱱ ᱪᱮᱫ ᱪᱤᱠᱟᱹᱜᱼᱟ, ᱦᱚᱭᱛᱚ ᱧᱮᱞ ᱮᱱᱟ ᱡᱮ ST certificate, ᱟᱢᱟᱜ ᱥᱟᱨᱴᱤᱯᱷᱤᱠᱮᱴ ᱤᱥᱩ ᱯᱷᱚᱞᱮ ᱜᱮ ᱟᱡ ᱥᱟᱨᱴᱤᱯᱷᱤᱠᱮᱴ ᱧᱟᱢᱟᱭ᱾ ᱚᱱᱟ ᱥᱟᱶ ᱥᱟᱶᱛᱮ ᱟᱨ ᱢᱤᱫᱴᱟᱝ ᱮᱡᱮᱱᱰᱟ ᱛᱟᱦᱮᱸ ᱠᱟᱱᱟ ᱡᱮ ᱱᱤᱥᱪᱤᱱᱛᱚᱯᱩᱨ, ᱦᱚᱨᱤᱱᱜᱷᱟᱴᱟ ᱵᱞᱚᱠ ᱟᱱᱰᱟᱨ ᱨᱮ, ᱱᱚᱣᱟ ᱢᱚᱞᱞᱟᱵᱤᱞᱟ ᱜᱨᱟᱢ ᱯᱚᱧᱪᱟᱭᱮᱛ ᱟᱱᱰᱟᱨ ᱨᱮ ᱱᱤᱥᱪᱤᱱᱛᱚᱯᱩᱨ ᱢᱮᱱᱛᱮ ᱢᱤᱫᱴᱟᱝ ᱟᱹᱛᱩ ᱢᱮᱱᱟᱜᱼᱟ᱾ ᱚᱱᱟ ᱟᱹᱛᱩ ᱨᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱟᱪᱩ ᱵᱮᱱᱟᱣ ᱦᱚᱪᱚ ᱞᱟᱹᱜᱤᱫ ᱵᱚᱱ ᱠᱷᱚᱡᱚᱜ ᱠᱟᱱᱟ᱾ ᱟᱨ ᱱᱚᱣᱟ ᱤᱫᱤ ᱠᱟᱛᱮ ᱱᱚᱣᱟ ᱞᱟᱦᱟᱨᱮ ᱵᱤᱰᱤᱳ ᱴᱷᱮᱱ ᱢᱮᱢᱳᱨᱟᱱᱰᱟᱢ ᱮᱢ ᱦᱩᱭ ᱞᱮᱱ ᱛᱟᱦᱮᱸᱫ᱾ ᱚᱱᱟ ᱥᱟᱶ ᱥᱟᱶᱛᱮ ᱰᱤᱮᱢ ᱚᱯᱷᱤᱥ ᱨᱮ ᱡᱟᱦᱟᱸ ᱯᱤᱳ ᱠᱟᱢ ᱰᱤᱰᱚᱵᱞᱤᱭᱩ, ᱟᱨ ᱩᱱᱤ ᱦᱚᱸ ᱮᱢ ᱦᱩᱭ ᱞᱮᱱ ᱛᱟᱦᱮᱸᱫ ᱡᱮ ᱠᱟᱛᱷᱟ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱟᱪᱩ ᱱᱤᱥᱪᱤᱱᱛᱚᱯᱩᱨ ᱟᱛᱳ ᱨᱮ ᱵᱮᱱᱟᱣ ᱢᱟᱠᱚ᱾ ᱟᱫᱚ ᱢᱮᱱᱠᱷᱟᱱ ᱱᱩᱠᱩ ᱠᱚ ᱞᱟᱹᱭ ᱠᱮᱜᱼᱟ, ᱥᱚᱨᱠᱟᱨᱤ ᱫᱚᱯᱛᱚᱨ ᱠᱟᱱᱟ ᱛᱚ, ᱟᱫᱚ ᱱᱩᱠᱩ ᱠᱚ ᱞᱟᱹᱭ ᱠᱮᱜᱼᱟ ᱡᱮ ᱠᱟᱛᱷᱟ ᱟᱞᱮᱭᱟᱜ ᱩᱱᱟᱹᱝ ᱯᱷᱟᱱᱰ ᱵᱟᱹᱱᱩᱜ ᱟᱱᱟ, ᱯᱷᱟᱱᱰ ᱵᱟᱭ ᱯᱟᱨᱢᱤᱴ ᱮᱫ ᱞᱮᱭᱟ, ᱚᱱᱟ ᱞᱮᱠᱟᱛᱮ ᱟᱞᱮ ᱫᱚ ᱥᱴᱟᱪᱩ ᱫᱚ ᱵᱟᱞᱮ ᱵᱮᱱᱟᱣ ᱫᱟᱲᱮᱭᱟᱜᱼᱟ᱾ ᱟᱫᱚ ᱚᱱᱟ ᱞᱮᱠᱟᱛᱮ ᱩᱭᱦᱟᱹᱨ ᱵᱷᱟᱵᱽᱱᱟ ᱦᱩᱭᱮᱱᱟ ᱡᱮ ᱟᱵᱚ ᱟᱠᱚᱭᱤᱡ ᱯᱨᱚᱫᱷᱟᱱ ᱥᱮ ᱯᱚᱧᱪᱟᱭᱮᱛ ᱨᱤᱱᱤᱡ ᱯᱨᱚᱫᱷᱟᱱ ᱜᱮᱵᱚᱱ ᱞᱟᱹᱭᱟ᱾ ᱟᱫᱚ ᱚᱱᱟ ᱞᱮᱠᱟᱛᱮ ᱛᱮᱦᱮᱧ ᱯᱚᱧᱪᱟᱭᱮᱛ ᱯᱨᱚᱫᱷᱟᱱ ᱴᱷᱮᱱ ᱞᱮ ᱦᱮᱡ ᱞᱮᱱᱟ᱾ ᱟᱫᱚ ᱩᱱᱤ ᱞᱟᱹᱭ ᱠᱮᱜᱼᱟᱭ ᱡᱮ ᱤᱧᱟᱹᱜ ᱠᱟᱛᱷᱟ ᱢᱤᱞᱟᱹᱣ ᱯᱮ, ᱤᱧ ᱦᱤᱡᱩᱜ ᱠᱟᱱ 4 ᱪᱟᱸᱫᱚ ᱵᱷᱤᱛᱨᱤ ᱨᱮ, 4 ᱪᱟᱸᱫᱚ ᱠᱷᱚᱱ 5 ᱪᱟᱸᱫᱚ ᱵᱷᱤᱛᱨᱤ ᱨᱮ, ᱢᱟᱱᱮ ᱟᱜᱚᱥᱴ ᱵᱷᱤᱛᱨᱤ ᱨᱮ ᱤᱧ ᱵᱮᱱᱟᱣ ᱠᱚᱢᱯᱞᱤᱴ ᱟᱯᱮ ᱠᱟᱱᱟ, ᱟᱞᱚᱯᱮ ᱪᱤᱱᱛᱟᱹᱭᱟ᱾ ᱟᱫᱚ ᱱᱚᱜᱼᱚ ᱱᱚᱝᱠᱟ ᱠᱟᱛᱷᱟ ᱱᱟᱜ ᱮ ᱞᱟᱹᱭ ᱟᱠᱟᱫ᱾ ᱟᱫᱚ ᱚᱱᱟ ᱜᱮᱞᱮ ᱞᱟᱹᱭᱟᱭ ᱠᱟᱱᱟ ᱡᱮ ᱠᱟᱛᱷᱟ ᱱᱩᱱᱟᱹᱜ ᱦᱚᱲ ᱥᱟᱜᱟᱞ ᱥᱟᱜᱟᱞ ᱞᱮ ᱦᱮᱡ ᱟᱠᱟᱱᱟ, ᱡᱟᱛᱮ ᱮᱲᱮ ᱠᱟᱛᱷᱟ ᱟᱞᱚᱢ ᱞᱟᱹᱭ᱾ ᱟᱨ ᱟᱞᱮ ᱦᱚᱸ ᱱᱩᱠᱩ ᱡᱚᱛᱚ ᱜᱮ ᱥᱟᱹᱠᱷᱤ ᱞᱮ ᱛᱟᱦᱮᱱ ᱠᱟᱱᱟ ᱡᱮ ᱟᱢ ᱡᱩᱞᱟᱭ ᱠᱷᱚᱱ ᱟᱜᱚᱥᱴ ᱛᱮ ᱵᱮᱱᱟᱣ ᱮᱢ ᱞᱟᱹᱭ ᱟᱠᱟᱫᱼᱟ, ᱡᱟᱛᱮ ᱵᱮᱱᱟᱣ ᱟᱞᱮ ᱢᱮ᱾ ᱟᱫᱚ ᱟᱡ ᱮ ᱞᱟᱹᱭᱮᱫᱼᱟ ᱡᱮ ᱠᱟᱛᱷᱟ ᱱᱚᱣᱟ ᱤᱧᱟᱹᱜ ᱠᱚᱨᱛᱚᱵᱽᱵᱚ ᱠᱟᱱᱟ, ᱤᱧᱤᱧ ᱵᱮᱱᱟᱣ ᱟᱯᱮ ᱜᱮᱭᱟ ᱚᱱᱠᱟᱭ᱾ ᱟᱫᱚ ᱡᱟᱜᱮ ᱱᱚᱣᱟ ᱠᱚ ᱠᱟᱛᱷᱟ ᱟᱸᱡᱚᱢ ᱠᱟᱛᱮ ᱟᱞᱮ ᱦᱚᱸ ᱠᱟᱹᱡ ᱨᱟᱹᱥᱠᱟᱹ ᱫᱷᱟᱨᱟ ᱞᱮ ᱵᱩᱡᱷᱟᱹᱣ ᱠᱮᱜᱼᱟ᱾ ᱟᱨ ᱡᱮᱦᱮᱛᱩ ᱥᱚᱨᱠᱟᱨᱤ ᱯᱨᱚᱛᱤᱱᱤᱫᱷᱤ ᱠᱟᱱᱟᱭ, ᱟᱫᱚ ᱥᱚᱨᱠᱟᱨᱤ ᱯᱨᱚᱛᱤᱱᱤᱫᱷᱤ ᱠᱷᱟᱱ ᱦᱚᱭᱛᱳ ᱯᱟᱞᱮᱱ ᱵᱮᱱᱟᱣ ᱜᱮᱪᱚ ᱱᱟᱦᱟᱜ, ᱱᱚᱣᱟ ᱟᱥᱟ ᱫᱚᱦᱚ ᱠᱟᱛᱮ ᱜᱮ ᱛᱮᱦᱮᱧ ᱞᱮ ᱨᱩᱣᱟᱹᱲ ᱪᱟᱞᱟᱜ ᱠᱟᱱᱟ᱾ ᱟᱞᱮ ᱵᱷᱤᱛᱨᱤ ᱨᱮ ᱜᱟᱯᱟᱞᱢᱟᱨᱟᱣ ᱠᱟᱛᱮ ᱛᱮᱦᱮᱧ ᱞᱮ ᱨᱩᱣᱟᱹᱲ ᱠᱟᱱᱟ᱾ ᱛᱚ ᱱᱚᱣᱟ ᱜᱮ ᱠᱟᱛᱷᱟ ᱫᱚ᱾ ᱟᱹᱵᱤᱱᱟᱜ ᱩᱯᱨᱩᱢ ᱜᱚᱢᱠᱮ? ᱦᱳᱭ, ᱤᱧᱟᱹᱜ ᱧᱩᱛᱩᱢ ᱫᱚ ᱨᱟᱡᱮᱱᱫᱨᱚᱱᱟᱛᱷ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱨᱤᱱᱤᱡ ᱡᱮᱞᱟ ᱜᱚᱰᱮᱛ᱾